ᱟᱫᱚ ᱠᱟᱛᱷᱟ ᱚᱥᱩᱵᱤᱫᱷᱟ ᱦᱩᱭ ᱟᱠᱟᱱᱟ ᱦᱟᱸᱰᱮ ᱤᱧᱟᱹᱜ ᱚᱲᱟᱜ ᱨᱮ᱾ ᱪᱮᱫ ᱞᱮᱠᱟ ᱦᱩᱭ ᱟᱠᱟᱱᱟ? ᱵᱟᱹᱦᱩ ᱥᱟᱞᱟᱜ ᱠᱟᱪᱟ ᱩᱰᱤ ᱠᱟᱛᱷᱟ ᱛᱮ ᱟᱹᱰᱤ ᱡᱳᱨ ᱞᱤᱧ ᱱᱮᱭᱟᱣ ᱨᱚᱯᱚᱲ ᱟᱠᱟᱱᱟ᱾ ᱦᱳᱭ᱾ ᱵᱟᱹᱦᱩ ᱥᱟᱞᱟᱜ? ᱦᱳᱭ, ᱦᱳᱭ᱾ ᱟᱫᱚ ᱱᱚᱰᱮ ᱠᱷᱚᱱ ᱨᱩᱣᱟᱹᱲ ᱠᱟᱛᱮ ᱚᱸᱰᱮ ᱢᱟᱲᱟᱝ ᱵᱚᱱ ᱥᱮᱴᱮᱨᱚᱜᱼᱟ, ᱵᱟᱠᱷᱟᱱ ᱦᱟᱸᱜ ᱟᱹᱞᱤᱧ ᱫᱚ ᱚᱱᱠᱟ ᱜᱮᱞᱤᱧ ᱛᱟᱦᱮᱱᱟ᱾ ᱠᱟᱛᱷᱟ ᱫᱚ ᱱᱚᱝᱠᱟᱭᱮᱱᱟ, ᱟᱪᱪᱷᱟ ᱩᱰᱤ ᱠᱟᱛᱷᱟ ᱛᱮᱞᱤᱧ ᱱᱮᱭᱟᱣ ᱨᱚᱯᱚᱲ ᱮᱱᱟ ᱟᱹᱰᱤ ᱡᱳᱨ᱾ ᱪᱮᱫ ᱞᱮᱠᱟ ᱨᱮ? ᱦᱳᱭ᱾ ᱮᱠᱫᱚᱢ ᱢᱟᱱᱮ ᱥᱟᱯᱷᱟ ᱩᱛᱟᱹᱨ ᱮᱱᱟᱞᱤᱧ᱾ ᱪᱮᱫ ᱞᱮᱠᱟ ᱨᱮ? ᱫᱟᱠᱟ ᱚᱲᱟᱜ ᱨᱮ᱾ ᱦᱮᱸ᱾ ᱦᱳᱭ, ᱟᱪᱪᱷᱟ ᱩᱰᱤ ᱠᱟᱛᱷᱟ ᱛᱮ ᱵᱟᱹᱞᱤᱧ ᱯᱚᱴᱟᱣ ᱞᱮᱱᱟ, ᱤᱧ ᱦᱚᱸ ᱵᱟᱹᱧ ᱥᱟᱦᱟᱣ ᱞᱟᱜᱼᱟ, ᱟᱨ ᱟᱡ ᱦᱚᱸᱧ ᱛᱤᱲᱟᱹᱭ, ᱦᱳᱭ, ᱢᱟᱱᱮ ᱤᱭᱟᱹ ᱠᱮᱫᱮ ᱠᱷᱟᱱ ᱫᱚ ᱟᱡ ᱦᱚᱸ ᱵᱟᱭ ᱥᱟᱦᱟᱣ ᱞᱟᱜᱼᱟ᱾ ᱦᱳᱭ᱾ ᱮᱱᱠᱷᱟᱱ ᱵᱟᱹᱠᱤ ᱞᱤᱧ ᱥᱟᱯᱷᱟ ᱮᱱᱟ᱾ ᱟᱢ ᱩᱱᱤ ᱠᱮ ᱮᱜᱮᱨ ᱱᱟ? ᱮᱜᱮᱨᱮ ᱵᱟᱠᱷᱟᱱ ᱫᱚ ᱵᱟᱹᱠᱤᱢ ᱮᱜᱮᱨᱮᱭᱟ, ᱚᱱᱠᱟ ᱩᱞᱴᱟᱹ ᱯᱩᱞᱴᱟᱹ ᱢᱮᱛᱟᱢ ᱠᱷᱟᱱ ᱫᱚ᱾ ᱦᱮᱸ? ᱦᱳᱭ᱾ ᱟᱫᱚ ᱮᱱᱠᱷᱟᱱ ᱱᱚᱝᱠᱟᱭᱮᱱᱟ, ᱮᱠᱵᱟᱨᱮ ᱞᱤᱧ ᱥᱮᱨᱮ ᱜᱮᱸᱡᱮ ᱟᱠᱟᱱᱟ᱾ ᱦᱮᱸ᱾ ᱱᱮᱭᱟᱣ ᱨᱚᱯᱚᱲ, ᱱᱮᱭᱟᱣ ᱨᱚᱯᱚᱲ ᱮᱠᱵᱟᱨᱮ ᱥᱟᱯᱷᱟ ᱩᱛᱟᱹᱨ ᱮᱱᱟ᱾ ᱦᱮᱸ᱾ ᱥᱟᱯᱷᱟ ᱢᱮᱱᱠᱷᱟᱱ ᱞᱤᱧ ᱪᱮᱫ ᱪᱮᱠᱟᱭᱮᱱᱟ? ᱦᱮᱸ᱾ ᱚᱱᱟ ᱫᱟᱠᱟ ᱚᱲᱟᱜ ᱨᱮᱱᱟᱜ ᱵᱟᱹᱴᱤ, ᱛᱷᱟᱹᱨᱤ, ᱜᱤᱱᱟᱹ, ᱜᱤᱞᱟᱹᱥ ᱟᱨ ᱚᱱᱟ ᱫᱟᱠᱟ ᱴᱩᱠᱩᱡ ᱩᱛᱩ ᱪᱮᱞᱟᱝ ᱠᱚᱫᱚ ᱡᱚᱛᱚ ᱞᱤᱧ ᱨᱟᱹᱯᱩᱫ ᱜᱚᱫ ᱠᱟᱜᱼᱟ᱾ ᱡᱚᱛᱚ ᱨᱟᱹᱯᱩᱫ ᱮᱱᱟ? ᱨᱟᱹᱯᱩᱫ᱾ ᱦᱚᱸ, ᱚᱱᱟ ᱜᱮᱛᱚ ᱡᱟᱞᱟ ᱢᱟ᱾ ᱛᱟᱭᱱᱚᱢ ᱢᱟ ᱟᱹᱞᱤᱧ ᱢᱟᱞᱤᱧ ᱩᱯᱟᱹᱥ ᱮᱱ, ᱵᱟᱹᱞᱤᱧ ᱨᱚᱯᱚᱲ ᱠᱟᱱ᱾ ᱪᱮᱫ ᱞᱮᱠᱟ ᱨᱮ? ᱦᱳᱭ, ᱟᱫᱚ ᱚᱱᱮ ᱞᱤᱧ ᱫᱟᱠᱟ ᱴᱩᱠᱩᱡ ᱠᱚᱞᱤᱧ ᱨᱟᱹᱯᱩᱫ ᱠᱮᱫ ᱫᱚ᱾ ᱦᱮᱸ᱾ ᱦᱚᱸ, ᱟᱨ ᱞᱤᱧ ᱱᱮᱭᱟᱣ ᱨᱚᱯᱚᱲ ᱮᱱᱟ᱾ ᱟᱨ ᱚᱸᱰᱮ ᱫᱚᱢ ᱨᱚᱯᱚᱲᱟ? ᱟᱡ ᱦᱚᱸ ᱯᱚᱠ ᱯᱚᱠ, ᱤᱧ ᱦᱚᱸ ᱢᱚᱠ ᱢᱚᱠ᱾ ᱮᱠᱫᱚᱢ ᱞᱤᱧ ᱡᱮ ᱡᱟᱦᱟᱨ ᱜᱚᱫ ᱟᱠᱟᱱᱟ᱾ ᱛᱟᱭᱱᱚᱢ ᱟᱹᱭᱩᱵ ᱵᱮᱲᱟ ᱠᱟᱱᱟ᱾ ᱟᱹᱭᱩᱵ ᱵᱮᱲᱟ ᱠᱟᱱ ᱠᱷᱟᱱ ᱛᱟᱭᱱᱚᱢ ᱵᱟᱹᱦᱩᱭᱟᱜ ᱵᱟᱹᱭ ᱵᱟᱹᱭ ᱛᱮ ᱢᱩᱞᱩᱡ ᱢᱩᱞᱩᱡ ᱮ ᱞᱟᱸᱫᱟᱣᱟᱹᱧ ᱠᱟᱱ᱾ ᱫᱟᱠᱟ ᱨᱮᱸᱜᱮᱡ ᱛᱮ? ᱫᱟᱠᱟ ᱨᱮᱸᱜᱮᱡ ᱠᱚᱛᱮ ᱛᱮ ᱪᱮᱫ ᱠᱚ ᱩᱭᱦᱟᱹᱨ ᱵᱟᱲᱟ ᱠᱮᱜᱼᱟ, ᱛᱟᱭᱱᱚᱢ ᱢᱩᱞᱩᱡ ᱢᱩᱞᱩᱡ ᱮ ᱞᱟᱸᱫᱟᱣᱟᱹᱧ ᱠᱟᱱᱟ᱾ ᱢᱮᱱᱮᱫ ᱮᱱᱟᱝ ᱫᱚᱢ ᱱᱮᱭᱟᱣ ᱛᱟᱯᱟᱢᱚᱜ ᱠᱟᱱᱟ, ᱱᱤᱛᱚᱜ ᱫᱚ ᱢᱩᱞᱩᱡ ᱢᱩᱞᱩᱡ ᱮ ᱞᱟᱸᱫᱟᱣᱟᱹᱧ ᱠᱟᱱᱟ᱾ ᱪᱟᱸᱫᱚᱭ ᱦᱟᱹᱥᱩᱨᱚᱜ ᱠᱟᱱᱟ, ᱮᱢᱟᱢᱟᱞᱟᱝ ᱫᱚᱲᱦᱟ ᱯᱟᱭᱨᱟ ᱛᱮ᱾ ᱦᱮᱸ᱾ ᱦᱮᱸ᱾ ᱛᱟᱭᱱᱚᱢ ᱟᱥᱟ ᱢᱟᱹᱞᱤᱧ ᱯᱮᱲᱟ ᱨᱩᱣᱟᱹᱲ ᱮᱱᱟ᱾ ᱯᱮᱲᱟᱭᱮᱱ ᱠᱷᱟᱱ ᱞᱤᱧ ᱛᱟᱭᱱᱚᱢ ᱫᱚ ᱦᱳᱭ ᱢᱟᱲᱟᱝ ᱞᱮᱠᱟᱜᱮ ᱢᱤᱫ ᱜᱟᱸᱰᱚ, ᱢᱤᱫ ᱢᱟᱹᱪᱤ, ᱢᱤᱫ ᱯᱟᱨᱠᱚᱢ᱾ ᱦᱮᱸ᱾ ᱦᱮᱸ᱾ ᱛᱟᱭᱱᱚᱢ ᱫᱚ ᱢᱤᱫ ᱯᱟᱨᱠᱚᱢ ᱮᱱᱟᱞᱤᱧ, ᱛᱟᱭᱱᱚᱢ ᱚᱱᱠᱟ ᱜᱮ ᱟᱨᱦᱚᱸ ᱛᱟᱭᱱᱚᱢ ᱢᱟᱞᱤᱧ ᱢᱤᱫ ᱫᱟᱜ ᱯᱟᱨᱠᱚᱢ ᱮᱱ ᱠᱷᱟᱱ ᱢᱟ ᱛᱟᱭᱱᱚᱢ ᱢᱟ ᱯᱟᱨᱠᱚᱢ ᱦᱚᱸᱞᱤᱧ ᱨᱟᱹᱯᱩᱫ ᱠᱟᱜ᱾ ᱢᱟ᱾ ᱥᱮᱠ ᱨᱮᱞᱤᱧ ᱫᱩᱭ ᱠᱟᱜᱼᱟ᱾ ᱟᱪᱪᱷᱟ᱾ ᱮᱱᱟᱝ ᱞᱤᱧ ᱨᱟᱹᱯᱩᱫ ᱠᱮᱜᱼᱟ ᱫᱟᱠᱟ ᱴᱩᱠᱩᱡ ᱩᱛᱩ ᱪᱮᱞᱟᱝ ᱠᱚ, ᱚᱱᱟ ᱵᱟᱹᱴᱤ ᱛᱷᱟᱹᱨᱤ ᱠᱚ ᱡᱚᱛᱚᱣᱟᱜ᱾ ᱦᱮᱸ᱾ ᱟᱨ ᱦᱚᱸᱞᱤᱧ ᱢᱟᱱᱮ ᱞᱤᱧ ᱯᱮᱲᱟ ᱨᱩᱣᱟᱹᱲ ᱮᱱ ᱠᱷᱟᱱ ᱯᱟᱨᱠᱚᱢ ᱦᱚᱸᱞᱤᱧ ᱨᱟᱹᱯᱩᱫ ᱠᱟᱜᱼᱟ᱾ ᱢᱟᱥᱮ᱾ ᱟᱪᱪᱷᱟ, ᱴᱷᱤᱠ ᱜᱮᱭᱟ᱾ ᱮᱱᱠᱷᱟᱱ ᱚᱱᱟᱜᱤᱧ ᱢᱮᱱᱟ, ᱟᱵᱚ ᱱᱚᱣᱟ ᱫᱚ ᱵᱟᱭ ᱴᱷᱤᱠ ᱟᱠᱟᱱᱟ, ᱟᱵᱚ ᱨᱩᱣᱟᱹᱲ ᱠᱟᱛᱮ ᱚᱸᱰᱮ ᱟᱹᱞᱤᱧ ᱴᱷᱮᱱ ᱵᱚᱱ ᱥᱮᱱ ᱧᱚᱜᱚᱜᱼᱟ᱾ ᱟᱪᱪᱷᱟ, ᱵᱟᱝ ᱥᱮᱱᱚᱜ ᱟᱵᱚᱱ᱾ ᱵᱟᱠᱷᱟᱱ ᱵᱟᱹᱦᱩ ᱤᱧ ᱥᱟᱞᱟᱜ ᱵᱟᱭ ᱨᱚᱲ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱦᱳᱭ, ᱦᱳᱭ᱾ ᱴᱷᱤᱠ ᱜᱮᱭᱟ᱾ ᱮᱱᱠᱷᱟᱱ ᱟᱫᱚ ᱮᱸᱜᱟᱧ ᱟᱨ ᱦᱚᱯᱚᱱ ᱠᱚ, ᱚᱱᱮ ᱚᱸᱰᱮ ᱠᱷᱚᱱ ᱠᱟᱹᱦᱱᱤ ᱫᱚᱵᱚᱱ ᱟᱸᱡᱚᱢ ᱨᱩᱣᱟᱹᱲᱟ᱾ ᱦᱳᱭ, ᱢᱟ᱾ ᱟᱫᱚ ᱢᱟᱨᱟᱝ ᱵᱩᱨᱩ ᱟᱫᱚ ᱱᱚᱜᱼᱚᱭ ᱱᱚᱝᱠᱟᱭ ᱢᱮᱛᱟ ᱠᱚ ᱠᱟᱱᱟ᱾ ᱟᱪᱪᱷᱟ᱾ ᱵᱟᱯᱮ ᱜᱟᱱ ᱞᱮᱫ ᱢᱟᱹᱱᱢᱤ ᱦᱚᱯᱚᱱ, ᱵᱚᱸᱜᱟ ᱵᱩᱨᱩ ᱴᱷᱮᱱ ᱟᱪᱟᱨ ᱵᱮᱵᱷᱟᱨ᱾ ᱟᱪᱟᱨ ᱵᱮᱵᱷᱟᱨ᱾ ᱫᱷᱚᱨᱚᱢ ᱜᱟᱲ ᱨᱮᱱ ᱫᱷᱤᱨᱤ ᱵᱚᱸᱜᱟ ᱴᱷᱮᱱ ᱱᱮᱦᱚᱨ ᱡᱚᱦᱟᱨᱚᱜ ᱯᱮ᱾ ᱟᱪᱪᱷᱟ᱾ ᱢᱮᱫ ᱢᱩᱴᱷᱟᱹᱱ ᱛᱟᱦᱮᱱ ᱛᱩᱞᱩᱡ ᱵᱚᱸᱜᱟ ᱵᱩᱨᱩ ᱥᱟᱶ ᱧᱮᱯᱮᱞ ᱨᱚᱯᱚᱲ᱾ ᱛᱮᱦᱮᱧ ᱠᱷᱚᱱ ᱫᱚ ᱚᱱᱟ ᱫᱟᱲᱮ ᱫᱚᱧ ᱥᱟᱦᱟ ᱥᱟᱺᱜᱤᱧ ᱠᱟᱜ ᱠᱟᱱ᱾ ᱟᱪᱪᱷᱟ᱾ ᱟᱫᱚ ᱢᱟᱨᱟᱝ ᱵᱩᱨᱩ ᱡᱚᱠᱷᱚᱱ ᱥᱮᱴᱮᱨ ᱟᱠᱟᱱᱟ, ᱡᱟᱦᱮᱨ ᱟᱭᱳ ᱢᱟ ᱥᱟᱨᱡᱚᱢ ᱫᱟᱨᱮ ᱵᱩᱴᱟᱹ ᱫᱷᱤᱨᱤ ᱨᱮ ᱛᱷᱟᱯᱚᱱ ᱮᱱᱟᱭ᱾ ᱛᱷᱟᱯᱚᱱ ᱮᱱᱟ, ᱯᱟᱥᱟᱬ ᱟᱠᱟᱱᱟᱭ᱾ ᱦᱳᱭ, ᱯᱟᱥᱟᱬ ᱟᱠᱟᱱᱟᱭ᱾ ᱟᱪᱪᱷᱟ᱾ ᱮᱱᱠᱷᱟᱱ ᱟᱫᱚ ᱩᱱᱤ ᱢᱮᱛᱟᱭ ᱠᱟᱱᱟᱭ, ᱠᱩᱲᱤ ᱜᱤᱫᱽᱨᱟᱹ ᱱᱟᱦᱟᱜ ᱮ ᱢᱮᱱ ᱦᱚᱪᱚᱜ ᱠᱟᱱᱟ, ᱢᱟᱨᱟᱝ ᱵᱩᱨᱩ ᱱᱟᱦᱟᱜ ᱮ ᱢᱮᱱ ᱠᱟᱱᱟ᱾ ᱟᱪᱪᱷᱟ᱾ ᱱᱚᱜᱼᱚᱭ ᱟᱯᱮ ᱠᱩᱲᱤ ᱦᱚᱯᱚᱱ ᱫᱚ ᱵᱟᱯᱮ ᱵᱩᱡᱷᱟᱹᱣᱟ, ᱠᱟᱹᱴᱤᱡ ᱦᱚᱸ ᱵᱟᱯᱮ ᱵᱩᱡᱷᱟᱹᱣᱟ᱾ ᱵᱟᱯᱮ ᱵᱩᱡᱷᱟᱹᱣᱟ, ᱴᱷᱤᱴᱲᱟᱹ ᱨᱮ ᱛᱟᱯᱮ ᱵᱩᱫᱷᱤ ᱢᱮᱱᱟᱜᱼᱟ᱾ ᱦᱳᱭ᱾ ᱟᱫᱚᱭ ᱢᱮᱛᱟᱭ ᱠᱟᱱᱟ, ᱱᱚᱜᱼᱚᱭ ᱡᱮ ᱫᱤᱱᱟᱹᱢ ᱜᱮ ᱟᱢᱮᱢ ᱚᱡᱚᱜ ᱡᱟᱯᱟᱜ ᱠᱮᱫᱮᱭᱟ, ᱫᱟᱠᱟ ᱠᱚᱢ ᱟᱡᱚᱣᱟᱫ ᱫᱮᱭᱟ, ᱟᱢ ᱫᱚ ᱵᱟᱢ ᱴᱷᱤᱠᱟᱹ ᱞᱮᱫᱮᱭᱟ, ᱱᱩᱭ ᱫᱚ ᱚᱠᱚᱭ ᱠᱟᱱᱟ? ᱦᱳᱭ, ᱱᱩᱭ ᱡᱮ ᱵᱩᱫᱷᱤ ᱫᱤᱥᱟᱹ ᱠᱚᱭ ᱞᱟᱹᱭ ᱟᱯᱮ ᱠᱟᱱ, ᱫᱤᱱᱟᱹᱢ ᱜᱮ ᱟᱯᱮ ᱥᱟᱞᱟᱜ ᱮ ᱨᱚᱯᱚᱲ ᱠᱟᱱ, ᱱᱩᱭ ᱫᱚ ᱵᱟᱯᱮ ᱴᱷᱤᱠᱟᱹ ᱞᱮᱫᱮᱭᱟ ᱚᱠᱚᱭ ᱠᱟᱱᱟ? ᱱᱚᱜᱼᱚᱭ ᱡᱮ ᱱᱩᱭ ᱵᱟᱝᱟ ᱵᱟᱝᱟᱭ ᱢᱮᱛᱟᱢ ᱠᱟᱱ ᱨᱮᱦᱚᱸ, ᱟᱢ ᱫᱚ ᱢᱟᱱᱟ ᱠᱟᱛᱷᱟ ᱫᱚ ᱵᱟᱢ ᱟᱸᱡᱚᱢ ᱞᱮᱫ ᱜᱮᱭᱟ᱾ ᱦᱳᱭ᱾ ᱱᱚᱜᱼᱚᱭ ᱡᱮ ᱟᱢ ᱢᱟᱱᱟ ᱠᱟᱛᱷᱟ ᱵᱟᱢ ᱟᱸᱡᱚᱢ ᱞᱮᱜᱼᱟ, ᱱᱩᱭ ᱫᱚ ᱥᱤᱱᱟᱹᱢ ᱡᱟᱦᱮᱨ ᱟᱭᱳ ᱜᱮ ᱛᱟᱦᱮᱸ ᱠᱟᱱᱟ᱾ ᱛᱟᱦᱮᱸ ᱠᱟᱱᱟ᱾ ᱢᱮᱱᱠᱷᱟᱱ ᱫᱚ ᱟᱢ ᱫᱚ ᱵᱟᱢ ᱟᱸᱡᱚᱢ ᱞᱮᱜᱼᱟ᱾ ᱵᱟᱢ ᱟᱸᱡᱚᱢ ᱞᱮᱜᱼᱟ, ᱦᱳᱭ᱾ ᱠᱮᱴᱮᱡ ᱩᱛᱟᱹᱨ ᱠᱟᱱᱟ, ᱢᱟᱥᱮᱢ ᱯᱟᱥᱟᱲ ᱦᱚᱪᱚ ᱠᱟᱫᱮᱭᱟ᱾ ᱦᱳᱭ᱾ ᱦᱳᱭ᱾ ᱮᱱᱠᱷᱟᱱ ᱟᱫᱚ ᱢᱟᱨᱟᱝ ᱵᱩᱨᱩᱭ ᱢᱮᱱᱮᱜᱼᱟ, ᱟᱯᱮ ᱫᱚ ᱵᱟᱯᱮ ᱟᱸᱡᱚᱢ ᱜᱮᱭᱟ, ᱛᱮᱦᱮᱧ ᱠᱷᱚᱱ ᱫᱚ ᱟᱯᱮ ᱫᱚ ᱠᱟᱹᱢᱤᱧ ᱦᱟᱹᱴᱤᱧ ᱟᱯᱮᱭᱟ᱾ ᱟᱪᱪᱷᱟ᱾ ᱦᱳᱭ᱾ ᱛᱮᱦᱮᱧ ᱠᱷᱚᱱ ᱫᱚ ᱠᱟᱹᱢᱤᱧ ᱦᱟᱹᱴᱤᱧ ᱟᱯᱮᱭᱟ᱾ ᱛᱮᱦᱮᱧ ᱠᱷᱚᱱ ᱫᱚ ᱱᱚᱜᱼᱚᱭ ᱟᱯᱮ ᱵᱟᱠᱷᱨᱟ ᱜᱮ ᱦᱩᱱᱟᱹᱝ ᱱᱚᱜᱼᱚᱭ ᱱᱟᱦᱮᱞ ᱠᱚᱧ ᱟᱹᱜᱩ ᱞᱮᱜᱼᱟ᱾ ᱟᱪᱪᱷᱟ᱾ ᱢᱮᱱᱠᱷᱟᱱ ᱫᱚ ᱛᱮᱦᱮᱧ ᱠᱷᱚᱱ ᱫᱚ ᱟᱯᱮ ᱫᱚ ᱠᱟᱹᱢᱤᱧ ᱦᱟᱹᱴᱤᱧ ᱟᱯᱮᱭᱟ᱾ ᱛᱮᱦᱮᱧ ᱠᱷᱚᱱ ᱫᱚ ᱟᱯᱮ ᱠᱩᱲᱤ ᱦᱚᱯᱚᱱ ᱫᱚ ᱱᱚᱣᱟ ᱱᱟᱦᱮᱞ ᱫᱚ ᱵᱟᱝ ᱯᱮ ᱥᱟᱵ ᱫᱟᱲᱮᱭᱟᱜᱼᱟ᱾ ᱟᱪᱪᱷᱟ, ᱟᱪᱪᱷᱟ᱾ ᱛᱮᱦᱮᱧ ᱠᱷᱚᱱ ᱫᱚ ᱟᱯᱮ ᱠᱩᱲᱤ ᱦᱚᱯᱚᱱ ᱫᱚ ᱚᱲᱟᱜ ᱥᱟᱹᱲᱤᱢ ᱦᱚᱸ ᱵᱟᱝ ᱯᱮ ᱫᱟᱞᱚᱵ ᱫᱟᱲᱮᱭᱟᱜᱼᱟ᱾ ᱛᱮᱦᱮᱧ ᱠᱷᱚᱱ ᱫᱚ ᱟᱯᱮ ᱠᱩᱲᱤ ᱦᱚᱯᱚᱱ ᱫᱚ ᱵᱚᱸᱜᱟ ᱵᱩᱨᱩ ᱥᱮᱵᱟ ᱫᱮᱵᱟ ᱦᱚᱸ ᱵᱟᱝ ᱯᱮ ᱫᱟᱲᱮᱭᱟᱠᱚᱣᱟ᱾ ᱟᱪᱪᱷᱟ᱾ ᱛᱮᱦᱮᱧ ᱠᱷᱚᱱ ᱫᱚ ᱟᱯᱮ ᱠᱩᱲᱤ ᱦᱚᱯᱚᱱ ᱫᱚ ᱡᱟᱦᱟᱸ ᱵᱚᱸᱜᱟ ᱵᱩᱨᱩᱣᱟᱜ ᱫᱟᱲᱮ ᱛᱟᱦᱮᱸ ᱠᱟᱱᱟ, ᱢᱮᱫ ᱢᱮᱫ ᱨᱚᱯᱚᱲ, ᱢᱚᱪᱟ ᱢᱚᱪᱟ ᱨᱚᱯᱚᱲ, ᱚᱱᱟ ᱫᱚ ᱛᱮᱦᱮᱧ ᱠᱷᱚᱱ ᱫᱚ ᱟᱯᱮ ᱢᱟᱹᱱᱢᱤ ᱴᱷᱮᱱ ᱠᱷᱚᱱ ᱫᱚᱧ ᱥᱟᱦᱟ ᱥᱟᱺᱜᱤᱧ ᱠᱟᱜ ᱠᱟᱱᱟ᱾ ᱟᱪᱪᱷᱟ᱾ ᱦᱳᱭ᱾ ᱱᱚᱜᱼᱚ ᱱᱚᱣᱟ ᱡᱟᱦᱟᱸ ᱛᱮᱦᱮᱧ ᱠᱷᱚᱱ ᱫᱚ ᱱᱟᱦᱮᱞ ᱟᱨᱟᱲ ᱫᱚ ᱠᱚᱲᱟ ᱜᱮᱠᱚ ᱥᱟᱵᱟ, ᱠᱩᱲᱤ ᱦᱚᱯᱚᱱ ᱫᱚ ᱵᱟᱝᱟ᱾ ᱛᱮᱦᱮᱧ ᱠᱷᱚᱱ ᱫᱚ ᱟᱯᱮ ᱜᱮ ᱢᱟᱨᱟᱝ ᱡᱟᱦᱮᱨ ᱟᱭᱳ ᱫᱚ ᱚᱲᱟᱜ ᱫᱚᱯᱮ ᱵᱮᱱᱟᱣᱟᱫ ᱫᱮ ᱛᱟᱦᱮᱸᱫ᱾ ᱦᱳᱭ᱾ ᱡᱟᱦᱮᱨ ᱥᱟᱹᱲᱤᱢ ᱫᱚᱯᱮ ᱫᱟᱞᱚᱵᱟᱫ ᱫᱮ ᱛᱟᱦᱮᱸᱫ᱾ ᱢᱮᱱᱠᱷᱟᱱ ᱫᱚ ᱛᱮᱦᱮᱧ ᱠᱷᱚᱱ ᱫᱚ ᱚᱲᱟᱜ ᱥᱟᱹᱲᱤᱢ ᱫᱚ ᱟᱯᱮ ᱠᱩᱲᱤ ᱦᱚᱯᱚᱱ ᱫᱚ ᱵᱟᱝ ᱯᱮ ᱫᱟᱞᱚᱵ ᱫᱟᱲᱮᱭᱟᱜᱼᱟ, ᱚᱱᱟ ᱫᱚ ᱠᱚᱲᱟ ᱦᱚᱯᱚᱱ ᱜᱮᱠᱚ ᱫᱟᱞᱚᱵᱟ᱾ ᱦᱮᱸ᱾ ᱛᱮᱦᱮᱧ ᱠᱷᱚᱱ ᱫᱚ ᱵᱚᱸᱜᱟ ᱵᱩᱨᱩ ᱦᱚᱸ ᱟᱯᱮ ᱠᱩᱲᱤ ᱦᱚᱯᱚᱱ ᱫᱚ ᱵᱟᱝ ᱯᱮ ᱥᱮᱵᱟ ᱫᱮᱵᱟ ᱫᱟᱲᱮᱭᱟᱠᱚᱣᱟ᱾ ᱟᱪᱪᱷᱟ᱾ ᱢᱮᱱᱠᱷᱟᱱ ᱚᱱᱟ ᱫᱚ ᱠᱚᱲᱟ ᱦᱚᱯᱚᱱ ᱜᱮᱠᱚ ᱥᱮᱵᱟ ᱫᱮᱵᱟ ᱫᱟᱲᱮᱭᱟᱜᱼᱟ᱾ ᱟᱪᱪᱷᱟ᱾ ᱦᱳᱭ, ᱵᱚᱸᱜᱟ ᱵᱩᱨᱩ ᱥᱟᱢᱟᱜᱨᱤ ᱫᱚᱯᱮ ᱡᱚᱜᱟᱲ ᱫᱟᱲᱮᱭᱟᱜᱼᱟ, ᱦᱮᱸ᱾ ᱢᱮᱱᱠᱷᱟᱱ ᱵᱚᱸᱜᱟ ᱵᱩᱨᱩ ᱫᱚ ᱱᱟᱦᱟᱜ ᱵᱟᱝ ᱯᱮ ᱫᱟᱲᱮᱭᱟᱜᱼᱟ᱾ ᱵᱟᱯᱮ ᱫᱮᱵᱟ ᱥᱮᱵᱟ ᱫᱚ ᱵᱟᱯᱮ ᱫᱟᱲᱮᱭᱟᱠᱚᱣᱟ᱾ ᱵᱟᱯᱮ ᱫᱟᱲᱮᱭᱟᱠᱚᱣᱟ᱾ ᱟᱪᱪᱷᱟ, ᱟᱪᱪᱷᱟ᱾ ᱦᱳᱭ᱾ ᱟᱨ ᱱᱚᱜᱼᱚᱭ ᱟᱯᱮ ᱢᱟᱹᱱᱢᱤ ᱫᱚ ᱡᱟᱦᱟᱸ ᱱᱚᱜᱼᱚᱭ ᱢᱮᱫ ᱢᱮᱫ ᱨᱚᱯᱚᱲ, ᱢᱚᱪᱟ ᱢᱚᱪᱟ ᱨᱚᱯᱚᱲ ᱡᱟᱦᱟᱸ ᱢᱮᱫ ᱢᱮᱫ ᱫᱟᱲᱮ, ᱧᱮᱯᱮᱞ᱾ ᱦᱳᱭ, ᱵᱚᱸᱜᱟ ᱵᱩᱨᱩ ᱥᱟᱶ ᱛᱟᱦᱮᱸ ᱠᱟᱱ ᱫᱚ, ᱦᱮᱸ᱾ ᱚᱱᱟ ᱫᱚ ᱛᱮᱦᱮᱧ ᱠᱷᱚᱱ ᱫᱚ ᱟᱯᱮ ᱢᱟᱹᱱᱢᱤ ᱴᱷᱮᱱ ᱠᱷᱚᱱ ᱫᱚᱧ ᱥᱟᱦᱟ ᱥᱟᱺᱜᱤᱧ ᱠᱟᱜ ᱠᱟᱱᱟ᱾ ᱚᱱᱠᱟ ᱢᱮᱱ ᱠᱟᱛᱮ, ᱦᱮᱸ᱾ ᱢᱟᱨᱟᱝ ᱵᱩᱨᱩ ᱫᱚ ᱜᱟᱹᱭ ᱵᱤᱛᱠᱤᱞ ᱠᱚ ᱟᱨ ᱱᱟᱦᱮᱞ ᱠᱚ ᱜᱚᱜ ᱠᱟᱛᱮ ᱛᱤᱞᱟᱹᱭ ᱟᱹᱛᱩᱭ ᱦᱮᱡ ᱮᱱᱟ᱾ ᱟᱨ ᱚᱸᱰᱮ ᱨᱮᱱ ᱢᱟᱹᱱᱢᱤ ᱠᱚᱭ ᱞᱟᱹᱭ ᱪᱮᱫ ᱟᱠᱚ ᱠᱟᱱᱟ, ᱦᱮᱸ᱾ ᱱᱚᱣᱟ ᱛᱮᱵᱚᱱ ᱪᱟᱥᱟ ᱢᱮᱱᱛᱮ᱾ ᱪᱟᱥᱟ, ᱟᱪᱪᱷᱟ᱾ ᱦᱳᱭ᱾ ᱟᱫᱚ ᱱᱚᱰᱮ ᱠᱷᱚᱱ ᱵᱟᱨᱭᱟ ᱢᱟᱹᱱᱢᱤ ᱠᱤᱱ ᱪᱟᱞᱟᱣ ᱟᱠᱟᱱ ᱫᱚ, ᱦᱮᱸ᱾ ᱮᱭᱟᱭ ᱫᱚᱨᱭᱟ ᱯᱟᱨᱚᱢ᱾ ᱟᱪᱪᱷᱟ᱾ ᱩᱱᱠᱤᱱ ᱛᱤᱨᱤ ᱟᱨ ᱯᱩᱨᱩᱥ᱾ ᱟᱪᱪᱷᱟ, ᱟᱪᱪᱷᱟ᱾ ᱩᱱᱠᱤᱱ ᱟᱫᱚ ᱚᱠᱟ ᱞᱮᱠᱟ ᱢᱮᱱᱟᱜ ᱠᱤᱱᱟ, ᱦᱮᱸ᱾ ᱢᱟᱨᱟᱝ ᱵᱩᱨᱩᱭ ᱩᱭᱦᱟᱹᱨᱮᱜᱼᱟ᱾ ᱱᱚᱰᱮ ᱤᱧ ᱥᱩᱨ ᱨᱮ ᱡᱟᱦᱟᱸ ᱛᱤᱱᱟᱹᱜ ᱱᱚᱜᱼᱚᱭ ᱢᱟᱹᱱᱢᱤ ᱢᱮᱱᱟᱜ ᱠᱚᱣᱟ, ᱦᱮᱸ᱾ ᱱᱩᱠᱩ ᱢᱟᱧ ᱧᱮᱞ ᱧᱟᱢᱮᱫ ᱠᱚᱣᱟ, ᱦᱮᱸ᱾ ᱵᱤᱫᱷᱤ ᱫᱤᱥᱟᱹᱧ ᱞᱟᱹᱭ ᱟᱠᱚ ᱠᱟᱱᱟ᱾ ᱟᱪᱪᱷᱟ᱾ ᱢᱮᱱᱠᱷᱟᱱ ᱱᱚᱰᱮ ᱠᱷᱚᱱ ᱵᱟᱨᱭᱟ ᱢᱟᱹᱱᱢᱤ ᱠᱤᱱ ᱪᱟᱞᱟᱣ ᱟᱠᱟᱱ ᱫᱚ, ᱦᱮᱸ᱾ ᱩᱱᱠᱤᱱ ᱫᱚ ᱚᱠᱟ ᱞᱮᱠᱟ ᱢᱮᱱᱟᱜ ᱠᱤᱱᱟ? ᱢᱮᱱᱟᱜ ᱠᱤᱱᱟ, ᱦᱳᱭ᱾ ᱮᱱᱠᱷᱟᱱ ᱞᱤᱴᱟᱹᱭ ᱦᱚᱦᱚᱣᱟᱫᱮᱭᱟ᱾ ᱦᱮᱸ᱾ ᱞᱤᱴᱟᱹᱭ ᱦᱚᱦᱚᱣᱟᱫᱮᱭᱟ ᱟᱨᱮ ᱢᱮᱛᱟᱭ ᱠᱟᱱᱟᱭ, ᱱᱚᱰᱮ ᱠᱷᱚᱱ ᱵᱟᱨᱭᱟ ᱢᱟᱹᱱᱢᱤ ᱠᱤᱱ ᱪᱟᱞᱟᱣ ᱟᱠᱟᱱ ᱫᱚ ᱮᱭᱟᱭ ᱫᱚᱨᱭᱟ ᱯᱟᱨᱚᱢ, ᱦᱮᱸ᱾ ᱚᱸᱰᱮ ᱪᱟᱞᱟᱜ ᱢᱮ, ᱚᱠᱟ ᱞᱮᱠᱟ ᱢᱮᱱᱟᱜ ᱠᱤᱱᱟ, ᱩᱱᱠᱤᱱᱟᱜ ᱠᱷᱚᱡᱽ ᱠᱷᱚᱵᱚᱨ ᱟᱹᱜᱩᱭ ᱢᱮ ᱟᱨ ᱤᱧ ᱞᱟᱹᱭᱟᱹᱧ ᱢᱮ᱾ ᱟᱪᱪᱷᱟ, ᱚᱱᱟ ᱮᱭᱟᱭ ᱫᱚᱨᱭᱟ ᱯᱟᱨᱚᱢ ᱨᱮ ᱟᱹᱠᱤᱱ, ᱢᱟᱱᱮ, ᱦᱳᱭ, ᱪᱮᱫ ᱠᱚᱠᱤᱱ ᱡᱤᱨᱟᱹᱣᱮᱫᱼᱟ ᱪᱮ ᱵᱟᱹᱠᱤᱱ ᱡᱤᱨᱟᱹᱣᱮᱫᱼᱟ, ᱯᱟᱪᱷᱮ ᱠᱤᱱ ᱪᱤᱲᱤᱨᱚᱜ ᱠᱟᱱᱟ ᱪᱮ? ᱵᱟᱝ, ᱚᱱᱟ ᱠᱟᱛᱷᱟ ᱫᱚ ᱵᱟᱝ ᱠᱟᱱᱟ᱾ ᱦᱳᱭ, ᱟᱵᱚ ᱢᱟ ᱮᱴᱟᱜ ᱫᱤᱥᱚᱢ ᱨᱮᱱᱟᱜ ᱫᱚ, ᱩᱱᱟᱹᱜ ᱫᱚᱨᱭᱟ ᱯᱟᱨᱚᱢ ᱫᱚᱨᱭᱟ ᱫᱚ ᱯᱟᱥᱮ᱾ ᱟᱵᱚ ᱱᱮᱰᱮ ᱠᱚ ᱱᱮᱰᱮᱱᱟᱜ ᱫᱟᱜ ᱧᱩ ᱛᱮᱵᱚᱱ ᱢᱟᱸᱫᱟᱜ ᱠᱟᱱᱟ᱾ ᱦᱳᱭ, ᱵᱟᱝ ᱠᱟᱱᱟ ᱫᱚ᱾ ᱦᱮᱸ, ᱢᱟ᱾ ᱮᱱᱠᱷᱟᱱ ᱟᱫᱚ ᱞᱤᱴᱟᱹ ᱦᱚᱸᱭ ᱪᱟᱞᱟᱣ ᱮᱱᱟ᱾ ᱦᱮᱸ᱾ ᱡᱟᱦᱟᱸ ᱞᱮᱠᱟ ᱢᱟᱨᱟᱝ ᱵᱩᱨᱩᱭ ᱢᱮᱱ ᱟᱠᱟᱫᱮᱭᱟ, ᱚᱱᱠᱟ ᱜᱮ ᱪᱟᱞᱟᱣ ᱮᱱᱟ᱾ ᱟᱪᱪᱷᱟ᱾ ᱱᱚᱰᱮ ᱠᱷᱚᱱ ᱵᱟᱨᱭᱟ ᱢᱟᱹᱱᱢᱤ ᱠᱤᱱ ᱪᱟᱞᱟᱣ ᱟᱠᱟᱱ ᱫᱚ, ᱦᱮᱸ᱾ ᱵᱟᱨ ᱦᱚᱲ ᱠᱷᱚᱱ ᱫᱚ ᱚᱸᱰᱮ ᱫᱚᱠᱚ ᱥᱟᱸᱜᱮ ᱜᱚᱫ ᱟᱠᱟᱱᱟ᱾ ᱚᱦᱚ᱾ ᱵᱟᱨ ᱦᱚᱲ ᱠᱷᱚᱱ ᱫᱚᱠᱚ ᱯᱮ ᱦᱚᱲ ᱜᱚᱫ ᱟᱠᱟᱱᱟ᱾ ᱟᱪᱪᱷᱟ, ᱟᱪᱪᱷᱟ᱾ ᱢᱤᱫᱴᱤᱡ ᱛᱟᱹᱠᱤᱱ ᱠᱩᱲᱤ ᱜᱤᱫᱽᱨᱟᱹ ᱢᱮᱱᱟᱭᱟ᱾ ᱦᱮᱸ᱾ ᱟᱹᱰᱤ ᱪᱮᱦᱨᱟᱭ ᱧᱮᱞᱚᱜᱼᱟ᱾ ᱦᱮᱸ, ᱦᱮᱸ᱾ ᱵᱚᱸᱜᱟ ᱠᱩᱲᱤ ᱞᱮᱠᱟ ᱥᱤᱱᱟᱹᱢᱮ ᱧᱮᱞᱚᱜᱼᱟ᱾ ᱟᱪᱪᱷᱟ᱾ ᱟᱹᱰᱤ ᱪᱚᱨᱚᱠᱮ ᱧᱮᱞᱚᱜᱼᱟ᱾ ᱦᱳᱭ᱾ ᱟᱨ ᱟᱹᱰᱤ ᱥᱟᱺᱜᱤᱧ ᱫᱤᱥᱚᱢ ᱨᱮᱫᱚ ᱢᱟᱛᱚ᱾ ᱦᱳᱭ᱾ ᱟᱹᱰᱤ ᱪᱮᱦᱨᱟᱭ ᱧᱮᱞᱚᱜᱼᱟ᱾ ᱦᱮᱸ᱾ ᱟᱨ ᱩᱱᱤ ᱠᱩᱲᱤ ᱜᱤᱫᱽᱨᱟᱹ ᱫᱚ ᱵᱚᱸᱜᱟ ᱵᱩᱨᱩᱣᱟᱜ ᱛᱷᱩᱢ ᱫᱟᱲᱮ ᱦᱚᱸ ᱢᱮᱱᱟᱜᱼᱟ᱾ ᱟᱪᱪᱷᱟ᱾ ᱵᱚᱸᱜᱟ ᱵᱩᱨᱩ ᱠᱚ ᱛᱚᱲᱮ ᱥᱩᱛᱟᱹᱢ ᱛᱮᱠᱚ ᱟᱬᱜᱚ ᱦᱤᱡᱩᱜᱼᱟ᱾ ᱦᱮᱸ᱾ ᱩᱱᱠᱩ ᱥᱟᱞᱟᱜ ᱮ ᱧᱟᱯᱟᱢᱟ ᱟᱨ ᱩᱱᱠᱩ ᱥᱟᱞᱟᱜ ᱮ ᱨᱚᱯᱚᱲ ᱛᱮ, ᱟᱪᱪᱷᱟ᱾ ᱟᱨ ᱟᱨᱦᱚᱸ ᱩᱱᱠᱩ ᱵᱚᱸᱜᱟ ᱵᱩᱨᱩ ᱠᱚ ᱛᱚᱲᱮ ᱥᱩᱛᱟᱹᱢ ᱛᱮᱠᱚ ᱨᱟᱠᱟᱵ ᱪᱟᱞᱟᱜᱼᱟ᱾ ᱦᱮᱸ᱾ ᱢᱤᱫ ᱫᱤᱱ ᱦᱤᱞᱳᱜ ᱫᱚᱠᱚ ᱵᱚᱸᱜᱟ ᱵᱩᱨᱩ ᱠᱚ ᱥᱟᱞᱟᱜ ᱮ ᱟᱬᱜᱚ ᱟᱠᱟᱱᱟ ᱠᱚ ᱵᱚᱸᱜᱟ ᱵᱩᱨᱩ ᱠᱚ, ᱩᱱᱠᱩ ᱥᱟᱞᱟᱜ ᱮ ᱧᱟᱯᱟᱢ ᱟᱠᱟᱱᱟ᱾ ᱟᱫᱚ ᱫᱮᱵᱽᱜᱚᱱ ᱠᱚ ᱢᱤᱫ ᱫᱤᱱ ᱫᱚᱠᱚ ᱤᱫᱤ ᱠᱮᱫᱮᱭᱟ, ᱦᱮᱸ᱾ ᱡᱟᱦᱟᱸ ᱨᱮ ᱫᱮᱵᱽᱜᱚᱱ ᱠᱚ ᱦᱩᱲᱩ ᱠᱚ ᱪᱟᱥ ᱟᱠᱟᱫᱼᱟ᱾ ᱟᱦᱟ᱾ ᱫᱮᱵᱽᱜᱚᱱ ᱠᱚᱫᱚ ᱦᱩᱲᱩ ᱠᱚ ᱪᱟᱥ ᱟᱠᱟᱫᱼᱟ ᱫᱚᱨᱭᱟ ᱵᱷᱤᱛᱟᱹᱨ ᱨᱮ᱾ ᱦᱮᱸ᱾ ᱟᱫᱚ ᱩᱱᱤ ᱠᱩᱲᱤ ᱜᱤᱫᱽᱨᱟᱹ ᱠᱚ ᱤᱫᱤ ᱠᱮᱫᱮᱭᱟ ᱚᱱᱟ ᱫᱚᱨᱭᱟ ᱵᱷᱤᱛᱟᱹᱨ᱾ ᱩᱱᱤ ᱠᱩᱲᱤ ᱜᱤᱫᱽᱨᱟᱹ ᱢᱟ ᱢᱟᱹᱱᱢᱤ ᱦᱚᱸ ᱠᱟᱱᱟᱭ ᱟᱨ ᱵᱚᱸᱜᱟ ᱫᱟᱲᱮ ᱦᱚᱸ ᱢᱮᱱᱟᱜᱼᱟ᱾ ᱟᱪᱪᱷᱟ᱾ ᱟᱫᱚ ᱚᱸᱰᱮ ᱧᱮᱞᱮᱜᱼᱟᱭ ᱡᱮ ᱱᱩᱠᱩ ᱫᱮᱵᱽᱜᱚᱱ ᱠᱚᱢᱟ ᱦᱩᱲᱩ ᱠᱚ ᱪᱟᱥ ᱟᱠᱟᱫᱼᱟ᱾ ᱦᱩᱲᱩ ᱠᱚ ᱪᱟᱥ ᱟᱠᱟᱫᱼᱟ᱾ ᱟᱫᱚ ᱚᱸᱰᱮ ᱠᱚ ᱧᱮᱞ ᱵᱟᱲᱟ ᱠᱮᱜᱼᱟ, ᱫᱟᱬᱟ ᱵᱟᱲᱟ ᱠᱮᱜᱼᱟ ᱠᱚ᱾ ᱦᱮᱸ᱾ ᱫᱟᱬᱟ ᱵᱟᱲᱟ ᱠᱟᱛᱮ ᱡᱚᱠᱷᱚᱱ ᱫᱮᱵᱽᱜᱚᱱ ᱠᱚᱠᱚ ᱨᱟᱠᱟᱵ ᱪᱟᱞᱟᱣᱮᱱᱟ ᱛᱚᱲᱮ ᱥᱩᱛᱟᱹᱢ ᱛᱮᱜᱮ, ᱟᱦᱟ᱾ ᱥᱚᱨᱚᱜᱽ ᱯᱩᱨᱤ ᱛᱮ, ᱟᱫᱚ ᱩᱱ ᱨᱮᱜᱮ ᱟᱡ ᱦᱚᱸᱭ ᱪᱟᱞᱟᱣᱮᱱᱟ ᱚᱲᱟᱜ᱾ ᱟᱪᱪᱷᱟ᱾ ᱟᱫᱚ ᱫᱚᱥᱟᱨ ᱦᱤᱞᱳᱜ ᱦᱮᱡ ᱮᱱᱟ᱾ ᱦᱮᱸ᱾ ᱟᱡ ᱢᱟ ᱢᱟᱹᱱᱢᱤ ᱦᱚᱸ ᱠᱟᱱᱟᱭ ᱟᱨ ᱵᱚᱸᱜᱟ ᱦᱚᱸ ᱠᱟᱱᱟᱭ᱾ ᱦᱮᱸ᱾ ᱫᱚᱨᱭᱟ ᱯᱷᱮᱰ ᱮ ᱦᱮᱡ ᱮᱱᱟ᱾ ᱟᱪᱪᱷᱟ᱾ ᱟᱨ ᱩᱱᱤ ᱫᱚ ᱨᱩᱯ ᱮ ᱵᱚᱫᱚᱞ ᱠᱮᱜᱼᱟ᱾ ᱚᱦᱚ᱾ ᱨᱩᱯ ᱮ ᱵᱚᱫᱚᱞ ᱠᱮᱜᱼᱟ, ᱩᱱᱤ ᱫᱚ ᱥᱤᱨᱟᱹᱜᱟᱹᱭ ᱵᱮᱱᱟᱣᱮᱱᱟ᱾ ᱟᱪᱪᱷᱟ᱾ ᱥᱤᱨᱟᱹᱜᱟᱹᱭ ᱵᱮᱱᱟᱣᱮᱱᱟ᱾ ᱦᱮᱸ᱾ ᱥᱤᱨᱟᱹᱜᱟᱹᱭ ᱵᱮᱱᱟᱣᱮᱱ ᱠᱷᱟᱱ ᱫᱚ ᱟᱫᱚ ᱡᱟᱦᱟᱸ ᱨᱮ ᱦᱩᱲᱩ ᱠᱚ ᱪᱟᱥ ᱟᱠᱟᱫ ᱫᱚ ᱩᱱᱠᱩ ᱫᱮᱵᱽᱜᱚᱱ ᱠᱚᱠᱚ ᱤᱫᱤ ᱞᱮᱫᱮᱭᱟ᱾ ᱦᱮᱸ᱾ ᱚᱸᱰᱮ ᱥᱮᱴᱮᱨ